ᱱᱚᱣᱟ ᱢᱟ ᱵᱟᱰᱟᱭ ᱜᱮᱭᱟ ᱯᱮ ᱫᱤᱥᱚᱢ ᱨᱮᱱ ᱦᱚᱲ ᱠᱤ ᱥᱳᱥᱟᱞ ᱢᱤᱰᱤᱭᱟ ᱨᱮᱢᱟ ᱫᱷᱟᱢᱠᱤ ᱠᱚ ᱮᱢᱚᱜ ᱠᱟᱱ ᱛᱟᱦᱮᱱ ᱜᱮᱭᱟ᱾ ᱟᱨ ᱛᱤᱦᱤᱧ ᱫᱷᱟᱢᱠᱤ ᱥᱳᱥᱟᱞ ᱢᱤᱰᱤᱭᱟ ᱨᱮᱠᱚ ᱮᱢ ᱠᱟᱛᱮ ᱛᱤᱦᱤᱧ ᱟᱠᱚ ᱛᱤᱦᱤᱧ ᱧᱤᱫᱟᱹ ᱠᱚ ᱠᱟᱹᱢᱤ ᱦᱚᱴᱚ ᱠᱟᱫᱟ, ᱚᱲᱟᱜ ᱠᱚ ᱡᱩᱸᱰᱤ ᱦᱚᱴᱚ ᱠᱟᱫᱟ᱾ ᱱᱩᱠᱩᱣᱟᱜ ᱢᱮᱱ ᱢᱚᱠᱥᱚᱫ ᱛᱟᱦᱮᱸ ᱠᱟᱱᱟ ᱠᱤ ᱤᱧ ᱴᱟᱨᱜᱮᱴ, ᱢᱟᱱᱮ ᱟᱞᱮᱭᱟᱜ ᱯᱩᱨᱟᱹ ᱚᱲᱟᱜ ᱡᱩᱸᱰᱤ ᱨᱮᱱᱟᱜ ᱠᱚ ᱴᱟᱨᱜᱮᱴ ᱞᱮᱫᱟ᱾ ᱟᱞᱮ ᱵᱩᱡᱷᱟᱹᱣ ᱠᱮᱫ ᱛᱮ, ᱟᱞᱮ ᱞᱮ ᱦᱚᱦᱚ ᱠᱮᱫ ᱛᱮ ᱩᱱᱠᱩ ᱵᱟᱠᱚ ᱥᱩᱨᱮᱥ ᱢᱩᱨᱢᱩᱣᱟᱜ ᱚᱲᱟᱜ ᱠᱚ ᱟᱛᱟᱨ ᱠᱮᱫᱟ ᱠᱚ, ᱨᱟᱯᱟᱜ ᱠᱮᱫᱟ᱾ ᱢᱟ ᱧᱮᱞ ᱯᱮ, ᱥᱩᱨᱮᱥ ᱢᱩᱨᱢᱩ ᱥᱚᱢᱟᱡᱽ ᱯᱨᱚᱛᱤ ᱭᱟ ᱫᱤᱥᱚᱢ ᱯᱨᱚᱛᱤ ᱵᱟᱹᱲᱦᱤᱭᱟᱹ ᱨᱚᱲᱮᱫ ᱛᱟᱦᱮᱸᱜᱼᱟ᱾ ᱟᱨ ᱱᱟᱭᱤᱴ ᱫᱷᱟᱢᱟᱠᱟ ᱯᱷᱩᱴᱵᱚᱞ ᱵᱟᱨᱮᱛᱮᱭ ᱨᱚᱲᱮᱫ ᱛᱟᱦᱮᱸᱜᱼᱟ, ᱞᱮᱠᱤᱱ ᱩᱱᱤᱭᱟᱜ ᱚᱲᱟᱜ ᱜᱮᱠᱚ ᱨᱟᱯᱟᱜ ᱠᱮᱫ ᱛᱟᱭᱟ᱾ ᱟᱵᱚ ᱥᱚᱢᱟᱡᱽ ᱨᱮᱱ ᱦᱚᱲᱟᱜ ᱥᱳᱪ ᱧᱮᱞ ᱛᱟᱠᱚ ᱯᱮ, ᱜᱩᱱᱟᱹᱱ ᱧᱮᱞ ᱛᱟᱠᱚ ᱯᱮ, ᱦᱩᱫᱤᱥ ᱧᱮᱞ ᱛᱟᱠᱚ ᱯᱮ, ᱩᱱᱟᱹᱜ ᱠᱚ ᱛᱟᱵ ᱟᱠᱟᱱᱟ ᱵᱚᱞᱮ᱾ ᱱᱟᱭᱤᱴ ᱫᱷᱟᱢᱟᱠᱟ ᱟᱢ ᱪᱮᱫᱟᱜ ᱮᱢ ᱢᱮᱱᱟ ᱵᱚᱱᱫ ᱞᱟᱹᱜᱤᱫ? ᱟᱢ ᱱᱟᱭᱤᱴ ᱫᱷᱟᱢᱟᱠᱟ ᱪᱮᱫᱟᱜ ᱵᱚᱱᱫ ᱮᱢ ᱠᱳᱥᱤᱥ ᱫᱟ? ᱥᱮ ᱯᱷᱩᱴᱵᱚᱞ ᱪᱮᱫᱟᱜ ᱟᱢᱮᱢ ᱵᱤᱨᱳᱫᱷ ᱫᱟ? ᱥᱮ ᱱᱟᱭᱤᱴ ᱫᱷᱟᱢᱟᱠᱟ ᱪᱮᱫᱟᱜ ᱮᱢ ᱵᱤᱨᱳᱫᱷ ᱫᱟ? ᱟᱢᱟᱜ ᱚᱲᱟᱜ ᱫᱚ ᱱᱤᱝᱠᱟ ᱜᱮᱠᱚ ᱨᱟᱯᱟᱜᱟ᱾ ᱢᱟ ᱧᱮᱞ ᱢᱮ ᱵᱚᱭᱦᱟ, ᱪᱮᱫ ᱞᱮᱠᱟ ᱟᱵᱚ ᱥᱚᱢᱟᱡᱽ ᱛᱟᱞᱟᱨᱮ ᱦᱮᱱᱟᱜᱼᱟ ᱱᱤᱛᱚᱜ, ᱢᱮᱱᱴᱟᱞᱤᱴᱤ ᱪᱮᱫ ᱞᱮᱠᱟ ᱢᱮᱱᱟᱜ ᱛᱟᱠᱚᱣᱟ, ᱩᱱᱠᱩᱣᱟᱜ ᱥᱳᱪ ᱪᱮᱫ ᱞᱮᱠᱟ ᱢᱮᱱᱟᱜ ᱛᱟᱠᱚᱣᱟ, ᱵᱚᱞᱮ ᱩᱱᱤᱭᱟᱜ ᱚᱲᱟᱜ ᱠᱚ ᱨᱟᱯᱟᱜ ᱠᱮᱫ ᱛᱟᱭᱟ᱾ ᱠᱷᱟᱹᱞᱤ ᱱᱤᱭᱟᱹ ᱜᱮ ᱛᱟᱦᱮᱸ ᱨᱚᱲ ᱞᱮᱫᱟ ᱩᱱᱤ ᱫᱚ, ᱥᱩᱨᱮᱥ ᱢᱩᱨᱢᱩ ᱫᱚ, ᱵᱚᱞᱮ ᱱᱟᱭᱤᱴ ᱫᱷᱟᱢᱟᱠᱟ ᱱᱟᱥᱮᱭᱟᱜ ᱚᱱᱟ ᱵᱚᱱᱫ ᱛᱟᱵᱚᱱ ᱯᱮ, ᱫᱤᱱ ᱯᱨᱳᱜᱨᱟᱢ ᱫᱚ ᱪᱟᱞᱟᱣ ᱯᱮ᱾ ᱞᱮᱠᱤᱱ ᱧᱤᱫᱟᱹ ᱯᱨᱳᱜᱨᱟᱢ ᱜᱮ ᱢᱮᱱ ᱞᱮᱫ ᱛᱮ ᱱᱩᱠᱩ ᱠᱤᱪᱷᱩ ᱫᱚᱜᱽᱞᱟ ᱯᱟᱱᱛᱤ ᱦᱚᱲ, ᱵᱮᱰ ᱞᱮᱝᱜᱩᱭᱮᱡᱽ ᱤᱭᱩᱡᱽ ᱫᱟ ᱦᱟᱸᱜ, ᱵᱟᱠᱚ ᱤᱭᱟᱹ ᱞᱮᱱᱟ, ᱵᱟᱠᱚ ᱥᱟᱦᱟᱣ ᱞᱮᱫᱟ᱾ ᱚᱠᱟ ᱠᱚᱨᱮ ᱨᱚᱲᱮᱫ ᱠᱟᱱ ᱛᱟᱦᱮᱸ, ᱚᱠᱟ ᱠᱚᱨᱮ ᱥᱟᱭᱜᱟᱫ ᱠᱚ ᱟᱹᱭᱠᱟᱹᱣ ᱮᱫᱟ, ᱚᱱᱟ ᱵᱩᱡᱷᱟᱹᱣ ᱵᱟᱝ, ᱚᱱᱟᱛᱮ ᱩᱱᱤᱭᱟᱜ ᱚᱲᱟᱜ ᱠᱚ ᱟᱛᱟᱨ ᱠᱮᱫᱟ, ᱩᱱᱤᱭᱟᱜ ᱚᱲᱟᱜ ᱠᱚ ᱨᱟᱯᱟᱜ ᱠᱮᱫᱟ᱾ ᱟᱹᱰᱤ ᱫᱩᱠ ᱠᱟᱛᱷᱟ ᱠᱟᱱᱟ᱾ ᱵᱚᱞᱮ ᱟᱵᱚ ᱥᱚᱢᱟᱡᱽ ᱨᱮᱦᱚᱸ ᱩᱱᱟᱹᱜ ᱵᱤᱫᱷᱩᱣᱟᱹ ᱜᱤᱫᱽᱨᱟᱹ ᱞᱮᱠᱟ ᱠᱚ ᱠᱟᱹᱢᱤᱭᱮᱫᱟ᱾ ᱵᱟᱝ ᱫᱚ ᱩᱱᱠᱩ ᱫᱚ ᱩᱱᱠᱩ ᱨᱮᱱ ᱮᱸᱜᱟᱛ ᱟᱯᱟᱛ ᱫᱚ ᱵᱟᱹᱱᱩᱜ ᱠᱚ, ᱵᱟᱝ ᱫᱚ ᱪᱮᱫ, ᱵᱟᱝ ᱫᱚ ᱩᱱᱠᱩ ᱥᱤᱠᱷᱱᱟᱹᱛ ᱮ ᱮᱢᱟᱣ ᱠᱚ ᱠᱟᱱ, ᱵᱟᱠᱚ ᱮᱢᱟᱣ ᱠᱚ ᱠᱟᱱ, ᱥᱟᱹᱦᱤ ᱜᱟᱞᱟᱛ ᱨᱮᱱᱟᱜ ᱵᱟᱠᱚ ᱧᱮᱞ ᱴᱷᱤᱠᱮᱫ ᱠᱟᱱ, ᱵᱟᱠᱚ ᱧᱮᱞ ᱴᱷᱤᱠᱮᱫ ᱠᱟᱱ᱾ ᱥᱮ ᱩᱱᱤ ᱫᱚ ᱦᱩᱭᱩᱜᱼᱟ ᱵᱤᱫᱷᱩᱣᱟᱹ ᱜᱤᱫᱽᱨᱟᱹ ᱜᱮ ᱚᱠᱚᱭ ᱨᱟᱯᱟᱜ ᱟᱠᱟᱫ ᱥᱩᱨᱮᱥ ᱢᱩᱨᱢᱩᱣᱟᱜ ᱚᱲᱟᱜ᱾ ᱩᱱᱤ ᱫᱚ ᱵᱤᱫᱷᱩᱣᱟᱹ ᱜᱤᱫᱽᱨᱟᱹ ᱜᱮ ᱦᱩᱭᱩᱜᱼᱟ᱾ ᱛᱚᱵᱮ ᱟᱹᱱᱤᱡ ᱩᱱᱤ ᱵᱩᱡᱷᱟᱹᱣ ᱥᱩᱡᱷᱟᱹᱣ ᱵᱟᱹᱱᱩᱜ ᱛᱟᱭᱟ, ᱩᱱᱤ ᱟᱡ ᱵᱟᱵᱟ ᱵᱟᱠᱚ ᱛᱷᱟᱯᱟ ᱞᱮᱫᱮᱭᱟ, ᱩᱱᱤ ᱟᱡ ᱜᱚ ᱵᱟᱭ ᱪᱮᱴᱟᱜ ᱞᱮᱫᱮᱭᱟ, ᱚᱱᱟᱛᱮ ᱵᱩᱡᱷᱟᱹᱣ ᱵᱟᱹᱱᱩᱜ ᱛᱟᱭᱟ ᱩᱱᱤᱭᱟᱜ ᱫᱚ᱾ ᱟᱜᱟᱨ ᱵᱤᱫᱷᱩᱣᱟᱹ ᱜᱤᱫᱽᱨᱟᱹᱭ ᱵᱟᱭ ᱛᱟᱦᱮᱱ ᱠᱷᱟᱱ ᱩᱱᱤ ᱫᱚ ᱥᱟᱱᱟᱭ ᱵᱩᱡᱷᱟᱹᱣ ᱠᱮᱭᱟ᱾ ᱵᱤᱫᱷᱩᱣᱟᱹ ᱜᱤᱫᱽᱨᱟᱹ ᱠᱟᱱ ᱜᱮᱭᱟᱭ ᱩᱱᱤ ᱫᱚ᱾ ᱚᱠᱚᱭ ᱨᱟᱯᱟᱜ ᱤᱡ ᱫᱚ ᱱᱟᱥᱮᱭᱟᱜ ᱥᱚᱢᱟᱡᱽ ᱯᱨᱚᱛᱤ ᱡᱟᱦᱟᱱᱟᱜ ᱡᱟᱜᱽᱨᱩᱯ ᱮᱫ ᱯᱮᱭᱟ, ᱩᱱᱤ ᱫᱚ ᱱᱟᱥᱮ ᱵᱩᱡᱷᱟᱹᱣ ᱯᱮ᱾ ᱟᱪᱪᱷᱟ, ᱫᱤᱢᱟᱜᱽ ᱜᱮ ᱵᱟᱹᱱᱩᱜᱼᱟ, ᱫᱤᱢᱟᱜᱽ ᱨᱮᱢᱟ ᱜᱩᱨᱤᱡ ᱢᱮᱱᱟᱜᱼᱟ, ᱪᱮᱫ ᱮ ᱵᱩᱡᱷᱟᱹᱣᱟ? ᱥᱟᱹᱨᱤᱱᱟᱜ ᱟᱵᱚ ᱦᱚᱲ ᱫᱚ ᱵᱟᱝ, ᱟᱵᱚ ᱟᱵᱚ ᱜᱮ ᱠᱟᱴᱟ ᱵᱚᱱ ᱚᱨᱚᱜ ᱠᱟᱱᱟ, ᱟᱵᱚ ᱜᱮ ᱟᱵᱚ ᱜᱮᱵᱚᱱ ᱛᱟᱹᱠᱤᱡ ᱜᱚᱡᱚᱜ ᱠᱟᱱᱟ᱾ ᱞᱮᱠᱤᱱ ᱚᱠᱚᱭ ᱥᱚᱢᱟᱡᱽ ᱯᱨᱚᱛᱤ ᱨᱚᱲᱮᱫ ᱠᱟᱱ, ᱩᱱᱤ ᱜᱮ ᱱᱤᱝᱠᱟᱱᱟᱜ ᱥᱟᱡᱟ᱾ ᱪᱮᱫᱟᱜ? ᱵᱚᱞᱮ ᱵᱟᱹᱲᱤᱡ ᱰᱟᱦᱟᱨᱮ ᱤᱫᱤᱭᱮᱫ ᱠᱚᱣᱟ᱾ ᱩᱱᱤ ᱢᱚᱡᱽ ᱠᱟᱛᱷᱟ ᱜᱮ ᱨᱚᱲ ᱮᱫᱟ, ᱵᱚᱞᱮ ᱱᱟᱭᱤᱴ ᱫᱷᱟᱢᱟᱠᱟ ᱵᱚᱱᱫ ᱯᱮ, ᱟᱵᱚᱨᱮᱱ ᱠᱚᱲᱟ ᱠᱩᱲᱤ ᱠᱚ ᱵᱟᱹᱲᱤᱡᱚᱜ ᱠᱟᱱᱟ, ᱦᱤᱡᱩᱜ ᱠᱟᱱ ᱯᱤᱲᱦᱤ ᱠᱚ ᱵᱟᱹᱲᱤᱡᱚᱜ ᱠᱟᱱᱟ᱾ ᱱᱤᱭᱟᱹ ᱜᱮ ᱛᱚᱭ ᱨᱚᱲ ᱮᱫᱟ᱾ ᱪᱮᱫ ᱮ ᱨᱚᱲ ᱠᱮᱫᱟ? ᱱᱤᱭᱟᱹ ᱨᱚᱲ ᱠᱮᱫᱟ, ᱟᱹᱰᱤ ᱵᱟᱹᱲᱤᱡ ᱮ ᱠᱟᱹᱢᱤ ᱠᱮᱫᱟ᱾ ᱥᱮ ᱱᱩᱭ ᱩᱯᱚᱨ ᱨᱮ ᱡᱟᱸᱪ, ᱱᱩᱠᱩ ᱩᱯᱚᱨ ᱨᱮᱫᱚ ᱚᱠᱚᱭᱴᱟᱜ ᱠᱟᱱᱟ ᱠᱚ ᱵᱟᱝ, ᱡᱟᱸᱪ ᱦᱳᱱᱟ ᱪᱟᱦᱤᱭᱮ᱾ ᱟᱨ ᱚᱠᱚᱭ ᱦᱩᱭᱩᱜᱼᱟ ᱱᱟᱭᱤᱴ ᱫᱷᱟᱢᱟᱠᱟ ᱵᱟᱞᱟ, ᱚᱠᱚᱭ ᱥᱟᱯᱳᱨᱴ ᱮᱫ ᱠᱟᱱ, ᱚᱠᱚᱭ ᱯᱷᱩᱴᱵᱚᱞ ᱮ ᱥᱟᱯᱳᱨᱴ ᱮᱫ ᱠᱟᱱ, ᱚᱠᱚᱭ ᱡᱟᱛᱨᱟ ᱯᱟᱴᱟᱭ ᱥᱟᱯᱳᱨᱴ ᱮᱫ ᱠᱟᱱ, ᱚᱠᱚᱭ ᱯᱟᱹᱣᱨᱟᱹ ᱵᱷᱟᱹᱴᱤ ᱥᱟᱯᱳᱨᱴ ᱮᱫ ᱠᱟᱱ, ᱩᱱᱤ ᱜᱮ ᱦᱩᱭᱩᱜᱼᱟ᱾ ᱟᱨ ᱚᱠᱚᱭ ᱦᱩᱭᱩᱜᱼᱟ? ᱡᱟᱦᱟᱸ ᱟᱵᱚ ᱥᱚᱢᱟᱡᱽ ᱵᱤᱨᱳᱫᱷᱤ ᱦᱚᱲ, ᱠᱨᱤᱢᱤᱱᱟᱞ ᱢᱟᱭᱤᱱᱰᱥᱮᱴ ᱵᱟᱞᱟ ᱦᱚᱲ ᱛᱮᱦᱮᱧ ᱟᱵᱚᱣᱟᱜ ᱚᱲᱟᱜ ᱠᱚ ᱡᱩᱸᱰᱤ ᱦᱚᱴᱚ ᱠᱟᱫᱟ᱾ ᱱᱚᱣᱟ ᱠᱚ ᱟᱠᱚ ᱦᱩᱫᱤᱥ ᱫᱚ ᱱᱚᱣᱟ ᱠᱟᱱᱟ ᱠᱤ ᱡᱟᱦᱟᱸᱭ ᱥᱚᱢᱟᱡᱽ ᱞᱟᱹᱜᱤᱫ ᱮ ᱨᱚᱲᱟ ᱭᱟ ᱥᱚᱢᱟᱡᱽ ᱨᱮ ᱦᱩᱭᱩᱜ ᱠᱟᱱ ᱵᱩᱜᱤ ᱵᱟᱹᱲᱤᱡ ᱨᱮᱱᱟᱜ ᱫᱤᱥᱚᱢ ᱦᱚᱲᱮ ᱞᱟᱹᱭ ᱟᱠᱚᱣᱟ, ᱩᱱᱤ ᱫᱚ ᱴᱟᱨᱜᱮᱴ ᱠᱟᱛᱮ ᱛᱮᱦᱮᱧ ᱟᱵᱚ ᱠᱚ ᱩᱯᱚᱨ ᱨᱮᱠᱚ ᱦᱟᱢᱞᱟᱭᱮᱫ ᱠᱟᱱᱟ᱾ ᱱᱚᱣᱟ ᱢᱟ ᱵᱟᱲᱟᱭ ᱜᱮᱭᱟ ᱯᱮ ᱫᱤᱥᱚᱢ ᱨᱮᱱ ᱦᱚᱲ ᱠᱤ ᱥᱳᱥᱟᱞ ᱢᱤᱰᱤᱭᱟ ᱨᱮᱢᱟ ᱫᱷᱟᱢᱠᱤ ᱠᱚ ᱮᱢᱚᱜ ᱠᱟᱱ ᱛᱟᱦᱮᱱ ᱜᱮᱭᱟ᱾ ᱟᱨ ᱛᱮᱦᱮᱧ ᱫᱷᱟᱢᱠᱤ ᱥᱳᱥᱟᱞ ᱢᱤᱰᱤᱭᱟ ᱨᱮᱠᱚ ᱮᱢ ᱠᱟᱛᱮ ᱛᱮᱦᱮᱧ ᱟᱠᱚ ᱛᱮᱦᱮᱧ ᱧᱤᱫᱟᱹ ᱠᱚ ᱠᱟᱹᱢᱤ ᱦᱚᱴᱚ ᱠᱟᱫᱟ, ᱚᱲᱟᱜ ᱠᱚ ᱡᱩᱸᱰᱤ ᱦᱚᱴᱚ ᱠᱟᱫᱟ᱾ ᱱᱩᱠᱩᱣᱟᱜ ᱢᱮᱱ ᱢᱚᱠᱥᱚᱫ ᱛᱟᱦᱮᱸ ᱠᱟᱱᱟ ᱠᱤ ᱤᱧ ᱴᱟᱨᱜᱮᱴ, ᱢᱟᱱᱮ ᱟᱞᱮᱭᱟᱜ ᱯᱩᱨᱟᱹ ᱚᱲᱟᱜ ᱡᱩᱸᱰᱤ ᱨᱮᱱᱟᱜ ᱠᱚ ᱴᱟᱨᱜᱮᱴ ᱞᱮᱫᱟ᱾ ᱟᱞᱮ ᱵᱩᱡᱷᱟᱹᱣ ᱠᱮᱫ ᱛᱮ, ᱟᱞᱮ ᱞᱮ ᱦᱚᱦᱚ ᱠᱮᱫ ᱛᱮ ᱩᱱᱠᱩ ᱵᱟᱠᱚ ᱥᱟᱠᱥᱮᱥ ᱞᱮᱱ ᱛᱟᱠᱚᱣᱟ, ᱢᱮᱱᱠᱷᱟᱱ ᱦᱟᱞᱟᱸᱠᱤ ᱟᱫᱷᱟ ᱚᱲᱟᱜ ᱫᱚᱠᱚ ᱡᱩᱸᱰᱤᱭᱟᱫᱟ, ᱦᱩᱲᱩ ᱪᱟᱣᱞᱮ ᱠᱚ ᱡᱩᱸᱰᱤᱭᱟᱫᱟ, ᱠᱤᱪᱨᱤᱡ ᱠᱷᱟᱹᱰᱩᱣᱟᱹ ᱠᱚ ᱡᱩᱸᱰᱤᱭᱟᱫᱟ᱾ ᱱᱚᱣᱟ ᱜᱮ ᱫᱤᱥᱚᱢ ᱨᱮᱱ ᱦᱚᱲ ᱫᱚ ᱛᱮᱦᱮᱧ ᱵᱤᱪᱟᱹᱨᱚᱜ ᱞᱟᱹᱠᱛᱤ ᱠᱟᱱᱟ ᱠᱤ ᱵᱚᱞᱮ ᱛᱮᱦᱮᱧ ᱡᱟᱦᱟᱸᱭ ᱜᱮ ᱥᱚᱢᱟᱡᱽ ᱞᱟᱹᱜᱤᱫ ᱨᱚᱲᱮᱫ ᱠᱟᱱᱟ ᱟᱨ ᱩᱱᱤ ᱜᱮᱠᱚ ᱴᱟᱨᱜᱮᱴ ᱮᱫᱮ ᱠᱟᱱᱟ᱾ ᱟᱫᱚ ᱛᱮᱦᱮᱧ ᱵᱟᱰᱟᱭ ᱫᱚᱨᱠᱟᱨ ᱠᱟᱱᱟ ᱠᱤ ᱱᱚᱰᱮ ᱦᱚᱸ ᱧᱮᱞᱚᱜ ᱠᱟᱱᱟ ᱠᱤ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱫᱚ ᱦᱟᱭᱡᱮᱠ ᱟᱠᱟᱱᱟ, ᱠᱤ ᱟᱵᱚᱣᱟᱜ ᱥᱚᱢᱟᱡᱽ ᱨᱮ ᱛᱮᱦᱮᱧ ᱟᱵᱚ ᱫᱚ ᱵᱟᱵᱚᱱ ᱪᱟᱞᱟᱜ ᱠᱟᱱᱟ, ᱟᱵᱚ ᱮᱴᱟᱜ ᱦᱚᱲ ᱠᱚ ᱪᱟᱞᱟᱜ ᱠᱟᱱᱟ᱾ ᱡᱟᱦᱟᱸᱭ ᱜᱮ ᱥᱚᱢᱟᱡᱽ ᱞᱟᱹᱜᱤᱫ ᱞᱟᱹᱲᱦᱟᱹᱭ ᱠᱟᱱᱟ, ᱩᱱᱤ ᱴᱟᱨᱜᱮᱴ ᱠᱟᱛᱮ ᱱᱚᱝᱠᱟ ᱚᱲᱟᱜ ᱠᱚ ᱡᱩᱸᱰᱤ ᱛᱟᱭ ᱢᱮ, ᱫᱷᱟᱢᱠᱟᱣᱮ᱾ ᱥᱳᱥᱟᱞ ᱢᱤᱰᱤᱭᱟ ᱨᱮ ᱛᱚ ᱵᱚᱱ ᱵᱟᱲᱟᱭ ᱜᱮᱭᱟ᱾ ᱥᱳᱥᱟᱞ ᱢᱤᱰᱤᱭᱟ ᱨᱮ ᱪᱮᱫ ᱫᱷᱟᱢᱠᱤ ᱠᱚ ᱮᱢᱟ? ᱥᱳᱥᱟᱞ ᱢᱤᱰᱤᱭᱟ ᱨᱮ ᱢᱟᱨ ᱫᱮᱸᱜᱮ, ᱠᱟᱴ ᱫᱮᱸᱜᱮ, ᱵᱷᱤᱰᱤᱭᱳ ᱨᱮᱠᱚᱨᱰᱤᱝ ᱦᱚᱸ ᱢᱮᱱᱟᱜᱼᱟ᱾ ᱛᱮᱦᱮᱧ ᱵᱚᱱ ᱥᱚᱨᱵᱚᱡᱚᱱᱤᱠ ᱦᱟᱸᱜ, ᱟᱜᱟᱨ ᱡᱟᱹᱨᱩᱨᱟᱛ ᱯᱟᱲᱟᱣ ᱞᱮᱱ, ᱢᱮᱱᱠᱷᱟᱱ ᱛᱮᱦᱮᱧ ᱢᱟ ᱚᱱᱟ ᱫᱤᱱ ᱦᱮᱡ ᱮᱱᱟ᱾ ᱟᱨ ᱡᱟᱦᱟᱸ ᱫᱷᱟᱢᱠᱤ ᱵᱚᱱ ᱧᱮᱞ ᱠᱮᱫᱟ, ᱯᱩᱨᱟᱹ ᱚᱲᱟᱜ ᱠᱚ ᱡᱩᱸᱰᱤ ᱦᱚᱴᱚ ᱠᱟᱫᱟ᱾ ᱟᱨ ᱚᱱᱟ 12 ᱵᱟᱡᱮ ᱨᱮᱱᱟᱜ ᱡᱟᱦᱟᱸ ᱜᱷᱚᱴᱚᱱᱟ ᱠᱟᱱᱟ, ᱱᱚᱸᱰᱮ ᱫᱤᱫᱤᱭ ᱜᱤᱛᱤᱡ ᱠᱟᱱ ᱛᱟᱦᱮᱱᱟ, ᱩᱱᱤ ᱫᱤᱥᱟᱹ ᱠᱮᱫᱟ, ᱤᱧ ᱢᱟ ᱱᱚᱰᱮ ᱚᱲᱟᱜ ᱨᱤᱧ ᱜᱤᱛᱤᱡ ᱠᱟᱱ ᱛᱟᱦᱮᱱᱟ᱾ ᱟᱨ ᱟᱞᱮ ᱢᱟ ᱦᱚᱞᱟ ᱥᱮᱛᱟᱜ ᱟᱥᱟᱢ ᱠᱷᱚᱱ ᱞᱮ ᱨᱤᱴᱟᱨᱱ ᱮᱱ, ᱨᱩᱣᱟᱹᱲ ᱮᱱᱟ, ᱥᱮᱛᱟᱜ ᱜᱮᱞᱮ ᱦᱮᱡ ᱟᱠᱟᱱᱟ᱾ ᱛᱚ ᱧᱮᱞᱚᱜ ᱠᱟᱱᱟ ᱠᱤ ᱛᱮᱦᱮᱧ ᱟᱵᱚᱣᱟᱜ ᱫᱤᱥᱚᱢ ᱨᱮ, ᱟᱵᱚᱣᱟᱜ ᱥᱚᱢᱟᱡᱽ ᱨᱮ ᱛᱮᱦᱮᱧ ᱡᱟᱦᱟᱸᱭ ᱜᱮᱵᱚᱱ ᱞᱟᱦᱟᱜ ᱠᱟᱱᱟ, ᱩᱱᱤ ᱠᱚ ᱴᱟᱨᱜᱮᱴ ᱠᱟᱛᱮ ᱜᱮ ᱚᱲᱟᱜ ᱠᱚ ᱡᱩᱸᱰᱤᱭᱮᱫ ᱛᱟᱵᱚᱱᱟ᱾ ᱟᱫᱚ ᱛᱮᱦᱮᱧ ᱫᱚ ᱡᱟᱦᱟᱱᱟᱜ ᱨᱚᱲ ᱵᱟᱝ ᱥᱟᱱᱟᱭᱮᱫᱤᱧ ᱠᱟᱱᱟ, ᱢᱮᱱᱠᱷᱟᱱ ᱫᱤᱥᱚᱢ ᱨᱮᱱ ᱦᱚᱲ ᱱᱚᱣᱟ ᱵᱤᱪᱟᱹᱨᱚᱜ ᱞᱟᱹᱜᱤᱫ ᱢᱮᱛᱟ ᱠᱚ ᱠᱟᱱᱟ ᱠᱤ ᱢᱟ ᱵᱤᱪᱟᱹᱨᱚᱜ ᱛᱟᱵᱚᱱ᱾ ᱛᱤᱱᱟᱹᱜ ᱫᱤᱱ ᱱᱚᱝᱠᱟ ᱵᱚᱱ ᱜᱚᱡ ᱦᱚᱪᱚᱜᱼᱟ, ᱛᱤᱱᱟᱹᱜ ᱫᱤᱱ ᱵᱚᱱ ᱫᱷᱟᱢᱠᱟᱣ ᱦᱚᱪᱚᱜᱼᱟ? ᱟᱨ ᱩᱱᱠᱩ ᱚᱠᱚᱭ ᱠᱚ ᱠᱟᱱᱟ ᱠᱚ? ᱟᱨ ᱚᱠᱚᱭ ᱩᱱᱠᱩ ᱦᱚᱲ ᱠᱟᱱᱟ ᱠᱚ ᱛᱮᱦᱮᱧ ᱟᱵᱚ ᱴᱟᱨᱜᱮᱴ ᱠᱟᱛᱮ ᱠᱚ ᱜᱚᱡᱮᱫ ᱵᱚᱱᱟ? ᱟᱫᱚ ᱱᱚᱣᱟ ᱜᱤᱧ ᱢᱮᱱᱟ ᱠᱤ ᱵᱚᱞᱮ ᱫᱤᱥᱚᱢ ᱦᱚᱲ ᱴᱷᱮᱱ ᱱᱚᱣᱟ ᱜᱮ ᱱᱮᱦᱚᱨ ᱢᱮᱱᱟᱜ ᱛᱤᱧᱟᱹ ᱠᱤ ᱵᱚᱞᱮ ᱢᱟ ᱵᱤᱪᱟᱹᱨᱚᱜ ᱯᱮ, ᱪᱮᱫ ᱥᱟᱹᱦᱤᱭᱟ ᱪᱮᱫ ᱜᱟᱞᱟᱛᱟ ᱱᱚᱣᱟ ᱵᱤᱪᱟᱹᱨᱚᱜ ᱯᱮ᱾ ᱪᱮᱫ ᱡᱟᱛᱨᱟ, ᱰᱨᱟᱢᱟ, ᱚᱨᱠᱮᱥᱴᱨᱟ, ᱢᱮᱞᱟ ᱴᱷᱮᱞᱟ ᱛᱮ ᱟᱵᱚ ᱵᱚᱱ ᱵᱟᱧᱪᱟᱜᱼᱟ, ᱦᱟᱺᱰᱤ ᱯᱟᱹᱨᱣᱟᱹ ᱛᱮᱵᱚᱱ ᱵᱟᱧᱪᱟᱜᱼᱟ? ᱱᱚᱣᱟ ᱟᱯᱮ ᱵᱤᱪᱟᱹᱨᱚᱜ ᱯᱮ, ᱱᱚᱣᱟ ᱜᱤᱧ ᱢᱮᱱᱟ ᱛᱮᱦᱮᱧ ᱫᱚ᱾